ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱚᱜᱽᱱᱟᱰᱤᱦᱤ ᱨᱮ ᱟᱛᱳ ᱨᱮᱱ ᱡᱩᱣᱟᱹᱱ ᱠᱚᱣᱟᱜ ᱩᱫᱽᱫᱳᱜᱽ ᱛᱮ ᱚᱞᱚᱜ ᱯᱟᱲᱦᱟᱣ ᱮᱛᱚᱦᱚᱵ ᱮᱱᱟ᱾ ᱥᱟᱱᱛᱟᱲ ᱦᱚᱯᱚᱱ ᱵᱚᱦᱚᱜ ᱫᱟᱞ ᱯᱚᱥᱟᱜ ᱠᱟᱛᱮ ᱠᱚ ᱜᱚᱡ ᱠᱮᱫᱮᱭᱟ᱾ ᱠᱟᱞᱱᱟ ᱵᱚᱨᱫᱷᱚᱢᱟᱱ ᱨᱳᱰ ᱚᱵᱚᱨᱳᱫᱷ ᱦᱩᱭᱮᱱᱟ᱾ ᱵᱟᱸᱥᱛᱚᱞᱟ ᱨᱮᱞ ᱥᱴᱮᱥᱚᱱ ᱨᱮᱱᱟᱜ ᱧᱩᱛᱩᱢ ᱚᱞᱪᱤᱠᱤ ᱛᱮ ᱵᱷᱩᱞ ᱚᱞ, ᱮᱞᱟᱠᱟ ᱦᱚᱲᱟᱜ ᱟᱹᱲᱤᱥ ᱥᱚᱫᱚᱨ᱾ ᱵᱟᱹᱦᱩᱲᱤᱭᱟᱹᱣᱟᱜ ᱦᱚᱴᱚᱜ ᱢᱟᱜ ᱛᱚᱯᱟᱜ ᱦᱚᱲ ᱯᱩᱞᱤᱥ ᱠᱚ ᱜᱨᱮᱯᱛᱟᱨ ᱠᱮᱫ ᱠᱤᱱᱟᱹ᱾ ᱵᱷᱚᱜᱽᱱᱟᱰᱤᱦᱤ ᱟᱛᱳ ᱨᱮ ᱡᱩᱣᱟᱹᱱ ᱠᱚᱣᱟᱜ ᱩᱫᱽᱫᱳᱜᱽ ᱛᱮ ᱚᱞᱚᱜ ᱯᱟᱲᱦᱟᱣ ᱮᱛᱚᱦᱚᱵ ᱮᱱᱟ᱾ ᱫᱤᱥᱚᱢ ᱨᱮ ᱞᱚᱠᱰᱟᱣᱩᱱ ᱪᱟᱞᱟᱜ ᱠᱟᱱᱟ, ᱥᱠᱩᱞ ᱠᱚᱞᱮᱡᱽ ᱡᱚᱛᱚ ᱵᱚᱱᱫᱚ ᱪᱟᱵᱟ ᱟᱠᱟᱱᱟ᱾ ᱟᱨ ᱚᱱᱟ ᱛᱮᱫᱚ ᱟᱛᱳ ᱚᱲᱟᱜ ᱨᱮᱱ ᱥᱟᱱᱛᱟᱲ ᱜᱤᱫᱽᱨᱟᱹ ᱠᱚᱣᱟᱜ ᱜᱮ ᱡᱟᱹᱥᱛᱤ ᱚᱥᱩᱵᱤᱫᱷᱟ ᱦᱩᱭᱩᱜ ᱠᱟᱱᱟ᱾ ᱟᱛᱳ ᱨᱮ ᱯᱟᱲᱦᱟᱣ ᱨᱮᱱᱟᱜ ᱯᱚᱨᱤᱵᱮᱥ ᱵᱟᱹᱱᱩᱜᱼᱟ, ᱚᱲᱟᱜ ᱨᱮᱦᱚᱸ ᱴᱷᱟᱹᱭ ᱵᱟᱹᱱᱩᱜᱼᱟ, ᱚᱱᱞᱟᱭᱤᱱ ᱨᱮᱱᱟᱜ ᱥᱩᱡᱳᱜᱽ ᱵᱟᱹᱱᱩᱜᱼᱟ, ᱥᱢᱟᱨᱴ ᱯᱷᱳᱱ ᱵᱟᱹᱱᱩᱜ, ᱤᱱᱴᱟᱨᱱᱮᱴ ᱠᱟᱵᱷᱟᱨᱮᱡᱽ ᱵᱟᱹᱱᱩᱜᱼᱟ᱾ ᱚᱡᱮ ᱞᱮᱠᱟᱛᱮ ᱥᱟᱱᱛᱟᱲ ᱜᱤᱫᱽᱨᱟᱹ ᱠᱚᱫᱚ ᱠᱚ ᱛᱟᱭᱚᱢ ᱪᱟᱞᱟᱜ ᱠᱟᱱᱟ ᱚᱞᱚᱜ ᱯᱟᱲᱦᱟᱣ ᱥᱮᱫ ᱛᱮ᱾ ᱠᱟᱹᱴᱤᱡ ᱧᱚᱜ ᱜᱤᱫᱽᱨᱟᱹ ᱠᱚᱫᱚ ᱯᱟᱲᱦᱟᱣ ᱚᱞ ᱠᱚ ᱦᱤᱲᱤᱧ ᱪᱟᱵᱟᱭᱮᱫᱟ᱾ ᱞᱟᱹᱴᱩ ᱧᱚᱜ ᱜᱤᱫᱽᱨᱟᱹ ᱠᱚᱫᱚ ᱚᱞ ᱯᱟᱲᱦᱟᱣ ᱵᱟᱹᱜᱤ ᱠᱟᱛᱮ ᱮᱴᱟᱜ ᱥᱮᱫ ᱠᱚ ᱢᱚᱦᱰᱟᱜ ᱠᱟᱱᱟ᱾ ᱟᱹᱰᱤ ᱵᱟᱹᱲᱤᱡ ᱦᱟᱞᱚᱛ ᱥᱮᱴᱮᱨᱚᱜ ᱠᱟᱱᱟ᱾ ᱚᱱᱠᱟᱱ ᱵᱟᱹᱲᱤᱡ ᱦᱟᱞᱚᱛ ᱠᱷᱚᱱ ᱯᱟᱨᱚᱢᱜᱚᱛ ᱧᱟᱢ ᱞᱟᱹᱜᱤᱫ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱮᱞᱟ ᱵᱷᱚᱜᱽᱱᱟᱰᱤᱦᱤ ᱨᱮᱱ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱡᱟᱛᱮ ᱠᱚ ᱞᱮᱛᱟᱲ ᱤᱫᱤ ᱫᱟᱲᱮᱭᱟᱜ, ᱚᱱᱟ ᱞᱟᱹᱜᱤᱫ ᱟᱛᱳ ᱨᱮᱱ ᱡᱩᱣᱟᱹᱱ ᱠᱚᱲᱟ ᱠᱩᱲᱤ ᱠᱚᱜᱮ ᱩᱫᱽᱫᱳᱜᱽ ᱠᱚ ᱦᱟᱛᱟᱣ ᱟᱠᱟᱫᱟ᱾ ᱚᱱᱟ ᱞᱟᱹᱜᱤᱫ ᱛᱮ ᱵᱷᱚᱜᱽᱱᱟᱰᱤᱦᱤ ᱨᱮ ᱢᱮᱱᱟᱜ ᱥᱤᱫᱩ ᱠᱟᱹᱱᱩ ᱢᱩᱨᱢᱩ ᱥᱴᱮᱰᱤᱭᱟᱢ ᱚᱲᱟᱜ ᱜᱮ ᱴᱷᱟᱹᱭ ᱠᱚ ᱦᱟᱛᱟᱣ ᱟᱠᱟᱫᱟ᱾ ᱚᱱᱟ ᱚᱲᱟᱜ ᱟᱹᱰᱤ ᱫᱤᱱ ᱵᱟᱝ ᱥᱟᱯᱷᱟ ᱛᱟᱦᱮᱸ ᱠᱟᱱᱟ, ᱚᱱᱟ ᱜᱮ ᱯᱟᱲᱦᱟᱣ ᱚᱲᱟᱜ ᱞᱮᱠᱟ ᱠᱚ ᱥᱟᱯᱷᱟ ᱟᱠᱟᱫᱟ ᱡᱩᱣᱟᱹᱱ ᱠᱚᱜᱮ᱾ ᱟᱨ 6 ᱡᱩᱞᱟᱭ 2021 ᱢᱟᱹᱦᱤᱛ ᱠᱷᱚᱱ ᱚᱸᱰᱮ ᱜᱮ ᱚᱞᱚᱜ ᱯᱟᱲᱦᱟᱣ ᱠᱚ ᱮᱛᱚᱦᱚᱵ ᱟᱠᱟᱫᱟ᱾ ᱮᱛᱚᱦᱚᱵ ᱦᱤᱞᱳᱜ ᱥᱤᱫᱩ ᱠᱟᱹᱱᱩ ᱢᱩᱨᱢᱩᱣᱟᱜ ᱪᱤᱛᱟᱹᱨ ᱨᱮ ᱵᱟᱦᱟ ᱢᱟᱞᱟ ᱮᱢ ᱠᱟᱛᱮ ᱟᱛᱳ ᱨᱮᱱ ᱵᱟᱹᱵᱩ ᱢᱟᱹᱭ ᱛᱟᱠᱚ ᱚᱞ ᱯᱟᱲᱦᱟᱣ ᱠᱚ ᱮᱛᱚᱦᱚᱵ ᱟᱠᱟᱫᱟ᱾ ᱚᱞ ᱯᱟᱲᱦᱟᱣ ᱮᱛᱚᱦᱚᱵ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱷᱚᱜᱽᱱᱟᱰᱤᱦᱤ ᱟᱛᱳ ᱢᱟᱹᱡᱷᱤ ᱵᱟᱵᱟ ᱵᱟᱵᱞᱩ ᱦᱟᱸᱥᱫᱟ ᱥᱟᱶᱛᱮ ᱢᱚᱱᱳᱡᱽ ᱦᱟᱸᱥᱫᱟ, ᱨᱟᱡᱟ ᱦᱟᱸᱥᱫᱟ, ᱢᱮᱨᱩ ᱠᱤᱥᱠᱩ ᱮᱢᱟᱱ ᱢᱟᱹᱱᱢᱟᱹᱱᱤ ᱠᱚ᱾ ᱵᱷᱚᱜᱽᱱᱟᱰᱤᱦᱤ ᱥᱤᱫᱩ ᱠᱟᱹᱱᱩ ᱥᱴᱮᱰᱤᱭᱟᱢ ᱠᱷᱚᱱ ᱥᱟᱹᱜᱩᱱ ᱠᱷᱚᱵᱚᱨᱤᱭᱟᱹ ᱢᱚᱱᱰᱚᱞ ᱢᱩᱨᱢᱩ᱾ ᱪᱟᱞᱟᱣᱮᱱ 5 ᱡᱩᱞᱟᱭ 2021 ᱢᱟᱹᱦᱤᱛ ᱦᱤᱞᱳᱜ ᱥᱤᱸᱜᱟᱹᱲ ᱚᱠᱛᱚ 8 ᱴᱟᱲᱟᱝ ᱵᱟᱹᱭᱦᱟᱹᱲ ᱨᱮ ᱫᱟᱜ ᱫᱷᱚᱨᱟᱣ ᱮ ᱪᱟᱞᱟᱣ ᱞᱮᱱᱟ ᱞᱟᱞᱢᱳᱦᱚᱱ ᱢᱩᱨᱢᱩ᱾ ᱟᱛᱳ ᱫᱚ ᱥᱤᱠᱟᱹᱴᱤ, ᱛᱷᱟᱱᱟ ᱠᱟᱞᱱᱟ, ᱯᱩᱨᱵᱚ ᱵᱚᱨᱫᱷᱚᱢᱟᱱ᱾ ᱧᱤᱫᱟᱹ ᱯᱟᱸᱡᱟ ᱠᱟᱛᱮ 1:12 ᱵᱟᱡᱟᱜ ᱚᱠᱛᱚ ᱚᱲᱟᱜ ᱦᱚᱲ ᱠᱚ ᱯᱟᱸᱡᱟ ᱧᱟᱢ ᱠᱮᱫᱮᱭᱟ ᱜᱚᱡ ᱚᱵᱚᱥᱛᱷᱟ ᱨᱮ᱾ ᱫᱟᱞ ᱛᱮ ᱵᱚᱦᱚᱜ ᱠᱚ ᱯᱚᱥᱟᱜ ᱟᱠᱟᱫ ᱛᱟᱭᱟ ᱢᱮᱱᱛᱮ ᱢᱚᱱᱮ ᱦᱩᱭ ᱟᱠᱟᱱᱟ᱾ ᱫᱚᱥᱟᱨ ᱦᱤᱞᱳᱜ ᱥᱮᱛᱟᱜ 9 ᱵᱟᱡᱟᱜ ᱚᱠᱛᱚ ᱯᱩᱞᱤᱥ ᱯᱨᱚᱥᱟᱥᱚᱱ ᱠᱚ ᱟᱹᱜᱩ ᱠᱮᱫᱮᱭᱟ ᱯᱳᱥᱴᱢᱚᱨᱴᱮᱢ ᱞᱟᱹᱜᱤᱫ ᱟᱨ ᱠᱚ ᱨᱩᱣᱟᱹᱲ ᱟᱹᱜᱩ ᱠᱮᱫᱮᱭᱟ ᱢᱟᱡᱟᱱ 4 ᱵᱟᱡᱟᱜ ᱚᱠᱛᱚ᱾ ᱚᱱᱟ ᱛᱟᱭᱚᱢ ᱥᱚᱥᱟᱱ ᱨᱮ ᱤᱫᱤ ᱢᱟᱲᱟᱝ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱠᱟᱞᱱᱟ ᱡᱳᱱ ᱨᱮᱱ ᱥᱩᱛᱨᱮᱱ ᱢᱚᱣᱱᱚ ᱫᱤᱞᱤᱯ ᱦᱟᱸᱥᱫᱟ ᱥᱟᱱᱟᱢ ᱠᱚ ᱥᱟᱞᱟᱜ ᱯᱷᱳᱱ ᱛᱮᱭ ᱨᱚᱯᱚᱲ ᱮᱱᱟ᱾ ᱟᱨ ᱛᱩᱨᱟᱹᱛ ᱨᱟᱥᱛᱟ ᱡᱟᱸᱜᱮ ᱦᱩᱭᱩᱜᱼᱟ, ᱵᱟᱝᱠᱷᱟᱱ ᱫᱳᱥᱤ ᱫᱚ ᱵᱟᱠᱚ ᱥᱟᱵᱚᱜᱼᱟ᱾ ᱟᱨ ᱟᱵᱚ ᱥᱟᱱᱛᱟᱲ ᱪᱮᱛᱟᱱ ᱨᱮ ᱫᱤᱱ ᱠᱮ ᱫᱤᱱ ᱱᱚᱝᱠᱟ ᱜᱮ ᱥᱟᱱᱟᱢ ᱠᱚᱵᱚ ᱜᱚᱡ ᱦᱚᱪᱚᱜᱼᱟ, ᱯᱨᱚᱛᱤᱠᱟᱨ ᱵᱟᱵᱚᱱ ᱧᱟᱢᱟ᱾ ᱚᱱᱠᱟ ᱞᱮᱠᱟᱛᱮ ᱚᱵᱚᱨᱳᱫᱷ ᱠᱚᱨᱟᱣ ᱦᱩᱭ ᱮᱱᱟ᱾ ᱠᱟᱞᱱᱟ ᱠᱷᱚᱱ ᱵᱚᱨᱫᱷᱚᱢᱟᱱ ᱨᱳᱰ 3 ᱜᱷᱚᱱᱴᱟ ᱜᱟᱱ ᱡᱟᱸᱜᱮ ᱫᱟᱨᱟᱢ ᱦᱩᱭ ᱞᱮᱱᱟ᱾ ᱯᱨᱚᱥᱟᱥᱚᱱ ᱥᱟᱞᱟᱜ ᱨᱚᱯᱚᱲ ᱨᱮ ᱥᱩᱨᱟᱦᱟ ᱧᱟᱢ ᱯᱚᱨ ᱚᱵᱚᱨᱳᱫᱷ ᱠᱚ ᱨᱟᱠᱟᱵ ᱠᱮᱫᱟ᱾ ᱦᱤᱡᱩᱜ ᱠᱟᱱ 9 ᱡᱩᱞᱟᱭ ᱟᱨᱦᱚᱸ ᱯᱩᱞᱤᱥ ᱯᱨᱚᱥᱟᱥᱚᱱ ᱥᱟᱞᱟᱜ ᱫᱩᱲᱩᱵ ᱦᱩᱭᱩᱜᱼᱟ᱾ ᱢᱟᱹᱡᱷᱤ ᱯᱚᱨᱜᱚᱱᱟ ᱢᱚᱦᱚᱞ ᱨᱮᱱ ᱱᱮᱛᱟ ᱠᱚᱦᱚᱸ ᱥᱮᱴᱮᱨ ᱠᱚ ᱛᱟᱦᱮᱱᱟ᱾ কেন প্রশাসন জবাব দাও। দিকে দিকে আদিবাসীদের উপর অত্যাচার হচ্ছে কেন, প্রশাসন জবাব দাও। জবাব তোমায় দিতে হবে। জবাব তোমায় দিতে হবে। লালমোহন মুর্মু হত্যাকারীদের অবিলম্বে গ্রেপ্তার ᱡᱚᱦᱟᱨ ᱜᱮ᱾ ᱨᱮᱸᱜᱮᱡ ᱚᱲᱟᱜ ᱨᱤᱱᱤᱡ ᱜᱤᱫᱽᱨᱟᱹ ᱪᱟᱥᱮ ᱪᱟᱞᱟᱣ ᱮᱱᱟ, ᱦᱚᱲᱟᱜ ᱴᱷᱤᱠᱟᱹ ᱛᱮ ᱠᱷᱮᱛ᱾ ᱵᱮᱞᱚᱢᱵᱚ, ᱢᱟᱱᱮ ᱵᱮᱟᱭᱤᱱᱤ ᱵᱷᱟᱵᱮ ᱮᱠᱵᱟᱨᱮ ᱫᱟᱞ ᱫᱤᱵᱚ ᱞᱚᱠᱚ ᱠᱟᱛᱮ ᱠᱚ ᱜᱚᱡ ᱠᱟᱛᱮ ᱰᱨᱮᱱ ᱨᱮ ᱠᱚ ᱜᱤᱰᱤ ᱦᱚᱴᱚ ᱞᱮᱫᱟ᱾ ᱚᱱᱟ ᱨᱮᱱᱟᱜ ᱯᱨᱚᱛᱤᱵᱟᱫ ᱪᱟᱭ᱾ ᱟᱵᱚ ᱥᱟᱱᱟᱢ ᱢᱤᱫᱚᱜ ᱟᱵᱚ᱾ ᱡᱚᱦᱟᱨ ᱜᱮ᱾ হত্যাকারীদের অবিলম্বে গ্রেপ্তার করতে হবে। ᱡᱟᱦᱟᱸ ᱜᱷᱚᱴᱚᱱᱟ ᱜᱷᱚᱴᱟᱣ ᱟᱠᱟᱱ, ᱱᱚᱣᱟ ᱫᱚ ᱪᱮᱫ ᱞᱮᱠᱟ ᱠᱟᱱᱟ? ᱱᱚᱣᱟ ᱫᱚ ᱡᱟᱦᱟᱸᱭ ᱦᱚᱲ ᱠᱚ ᱜᱚᱡ ᱠᱮᱫᱮ ᱫᱚ, ᱩᱱᱤ ᱦᱚᱲ ᱦᱟᱸᱜ ᱪᱟᱞᱟᱣ ᱞᱮᱱᱟᱭ ᱵᱟᱹᱫᱽ ᱨᱮ ᱫᱟᱜ ᱫᱷᱚᱨᱟᱣ᱾ ᱛᱚ ᱫᱟᱜ ᱫᱷᱚᱨᱟᱣ ᱪᱟᱞᱟᱣ ᱠᱟᱱᱟᱭ ᱥᱮᱛᱟᱜ 7ᱴᱟ 8ᱴᱟ ᱡᱚᱠᱷᱚᱡ ᱚᱲᱟᱜ ᱠᱷᱚᱡ ᱩᱰᱩᱠ ᱟᱠᱟᱱᱟᱭ᱾ ᱫᱤᱭᱮ ᱢᱚᱴᱟᱢᱩᱴᱤ 1 ᱠᱤᱞᱳᱢᱤᱴᱟᱨ ᱥᱟᱺᱜᱤᱧ ᱨᱮ ᱟᱠᱚᱣᱟᱜ ᱵᱟᱹᱫᱽ ᱫᱚ ᱢᱮᱱᱟᱜᱼᱟ᱾ ᱟᱫᱚ ᱚᱸᱰᱮ ᱪᱟᱞᱟᱣ ᱠᱟᱛᱮ ᱦᱟᱸᱜ ᱥᱟᱨᱟᱫᱤᱱ ᱫᱟᱜ ᱮ ᱫᱷᱚᱨᱟᱣ ᱠᱟᱫᱟᱭ᱾ ᱫᱟᱜ ᱫᱷᱚᱨᱟᱣ ᱯᱚᱨᱮ ᱟᱹᱭᱩᱵ ᱵᱮᱲᱟ ᱟᱡ ᱯᱟᱸᱡᱟ ᱠᱚ ᱪᱟᱞᱟᱣ ᱞᱮᱱᱟ, ᱵᱟᱠᱚ ᱧᱟᱢ ᱠᱟᱫᱮᱭᱟ᱾ ᱛᱟᱨᱯᱚᱨᱮ ᱟᱨᱦᱚᱸ ᱢᱤᱫ ᱫᱷᱟᱣ ᱪᱟᱞᱟᱣ ᱠᱟᱛᱮ ᱚᱱᱟ ᱵᱟᱹᱫᱽ ᱨᱮᱜᱮ ᱠᱚ ᱧᱮᱞᱮ ᱠᱟᱱᱟ ᱡᱮ ᱩᱱᱤ ᱫᱚ ᱫᱟᱞ ᱜᱚᱡ ᱠᱟᱛᱮ ᱠᱚ ᱜᱤᱰᱤ ᱠᱟᱫᱮᱭᱟ᱾ ᱱᱚᱣᱟ ᱨᱮ ᱟᱯᱮ ᱪᱮᱫ ᱯᱮ ᱦᱩᱫᱤᱥ ᱫᱟ ᱡᱮ ᱚᱠᱚᱭ ᱠᱚ ᱜᱚᱡ ᱫᱟᱲᱮᱭᱟᱜᱼᱟ? ᱦᱮᱸ, ᱟᱫᱚ ᱦᱩᱫᱤᱥ ᱫᱚ ᱱᱤᱭᱟᱹ ᱜᱮ ᱡᱮ ᱛᱟᱭᱱᱚᱢ ᱠᱷᱚᱡ ᱠᱚ ᱫᱟᱞ ᱨᱮᱱᱟᱜ ᱪᱤᱱᱦᱚ ᱢᱮᱱᱟᱜᱼᱟ, ᱵᱚᱦᱚᱜ ᱯᱷᱟᱴᱟᱣ ᱟᱠᱟᱱ ᱛᱟᱭᱟ, ᱦᱚᱴᱚᱜ ᱠᱚᱨᱮ ᱦᱚᱸ ᱫᱟᱞ ᱨᱮᱱᱟᱜ ᱪᱤᱱᱦᱚ ᱢᱮᱱᱟᱜᱼᱟ᱾ ᱱᱚᱣᱟ ᱠᱷᱚᱡ ᱥᱯᱚᱥᱴᱚ ᱮᱠᱷᱚᱱᱳ ᱯᱚᱨᱡᱚᱱᱛᱚ ᱯᱳᱥᱴᱢᱚᱨᱴᱮᱢ ᱨᱤᱯᱳᱨᱴ ᱫᱚ ᱵᱟᱝ ᱧᱟᱢ ᱠᱟᱱ ᱨᱮᱦᱚᱸ, ᱛᱚ ᱱᱤᱛᱚᱜ ᱫᱚ ᱯᱚᱨᱤᱥᱠᱟᱨ ᱵᱩᱡᱷᱟᱹᱜ ᱠᱟᱱᱟ ᱡᱮ ᱱᱩᱭ ᱫᱚᱠᱚ ᱜᱚᱡ ᱟᱠᱟᱫᱮᱭᱟ ᱠᱚ, ᱢᱟᱱᱮ ᱮᱠᱫᱚᱢ ᱦᱚᱛᱛᱟᱠᱟᱱᱰ ᱱᱚᱣᱟ ᱫᱚ᱾ ᱟᱨ ᱱᱩᱭ ᱥᱚᱸᱜᱮ ᱞᱟᱦᱟᱛᱮ ᱡᱟᱦᱟᱸᱭ ᱱᱚᱝᱠᱟ ᱨᱚᱯᱚᱲ ᱡᱷᱚᱜᱚᱲ ᱛᱟᱦᱮᱸ ᱠᱟᱱᱟ? ᱵᱟ, ᱨᱚᱯᱚᱲ ᱡᱷᱚᱜᱚᱲ ᱫᱚ ᱵᱟᱝ ᱛᱟᱦᱮᱸ ᱠᱟᱱᱟ, ᱠᱳᱱᱳ ᱨᱚᱠᱚᱢ ᱨᱟᱡᱽᱱᱳᱭᱛᱤᱠ ᱥᱟᱶ ᱦᱚᱸ ᱟᱡ ᱫᱚ ᱡᱚᱯᱲᱟᱣ ᱫᱚ ᱵᱟᱭ ᱛᱟᱦᱮᱸ ᱠᱟᱱᱟᱭ᱾ ᱠᱤᱱᱛᱩ ᱱᱚᱣᱟ ᱫᱚ ᱟᱞᱮᱭᱟᱜ ᱡᱮᱴᱟ ᱚᱱᱩᱢᱟᱱ, ᱡᱮ ᱱᱚᱣᱟ ᱫᱚ ᱡᱚᱢᱤ, ᱚᱱᱟ ᱵᱟᱹᱫᱽ ᱠᱚ ᱫᱟᱜ ᱫᱷᱚᱨᱟᱣ ᱩᱫᱽᱫᱮᱥᱥᱚ ᱠᱟᱛᱮ, ᱪᱟᱥᱵᱟᱥ ᱩᱫᱽᱫᱮᱥᱥᱚ ᱠᱟᱛᱮ ᱜᱮ ᱦᱚᱭᱛᱳ ᱱᱚᱣᱟ ᱜᱚᱡ ᱜᱚᱯᱚᱡ ᱫᱚ ᱦᱩᱭ ᱟᱠᱟᱱ ᱛᱟᱠᱚᱣᱟ᱾ ᱟᱢᱟᱜ ᱧᱩᱛᱩᱢ? ᱫᱤᱞᱤᱯ ᱦᱟᱸᱥᱫᱟ᱾ ᱫᱤᱥᱚᱢ ᱟᱹᱫᱤᱵᱟᱹᱥᱤ ᱡᱩᱢᱤᱫ ᱜᱟᱶᱛᱟ ᱠᱷᱚᱱ ᱱᱚᱣᱟ ᱤᱫᱤ ᱠᱟᱛᱮ ᱪᱮᱫ ᱠᱟᱹᱢᱤ ᱦᱚᱨᱟ ᱯᱮ ᱥᱟᱵ ᱠᱟᱫᱟ? ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱠᱟᱞᱱᱟ ᱡᱳᱱ ᱠᱚᱢᱤᱴᱤ ᱨᱮᱱ ᱥᱩᱛᱨᱮᱛ ᱫᱤᱞᱤᱯ ᱦᱟᱸᱥᱫᱟ, ᱩᱱᱤ ᱯᱷᱳᱱ ᱠᱟᱛᱮ ᱮ ᱢᱮᱛᱟᱫᱤᱧᱟᱭ ᱡᱮ, "ᱞᱚᱵᱚᱱ ᱫᱟ, ᱱᱚᱝᱠᱟ ᱢᱤᱫᱴᱟᱝ ᱦᱚᱲ ᱠᱚ ᱜᱚᱡ ᱟᱠᱟᱫᱮᱭᱟ, ᱛᱚ ᱯᱳᱥᱴᱢᱚᱨᱴᱮᱢ ᱠᱟᱛᱮᱫ ᱠᱚ ᱟᱹᱜᱩ ᱟᱠᱟᱫᱮᱭᱟ, ᱨᱤᱯᱳᱨᱴ ᱫᱚ ᱪᱮᱫ ᱦᱚᱸ ᱵᱟᱝ ᱧᱟᱢ ᱟᱠᱟᱱᱟ᱾ ᱟᱫᱚ ᱚᱱᱟ ᱠᱷᱟᱹᱛᱤᱨ ᱱᱤᱛᱚᱜ ᱡᱩᱫᱤ ᱵᱟᱵᱚᱱ ᱯᱨᱚᱛᱤᱨᱳᱫᱷᱟ, ᱱᱤᱛᱚᱜ ᱡᱩᱫᱤ ᱨᱟᱥᱛᱟ ᱵᱟᱵᱚᱱ ᱡᱟᱸᱜᱮᱭᱟ, ᱯᱨᱚᱥᱟᱥᱚᱱ ᱴᱷᱮᱡ ᱡᱩᱫᱤ ᱱᱤᱭᱟᱹ ᱵᱟᱨᱛᱟ ᱵᱟᱵᱚᱱ ᱵᱷᱮᱡᱟ ᱫᱟᱲᱮᱭᱟᱜᱼᱟ, ᱛᱟᱦᱚᱞᱮ ᱱᱩᱭ ᱦᱚᱲ ᱚᱠᱚᱭ ᱠᱚ ᱜᱚᱡ ᱟᱠᱟᱫᱮᱭᱟ ᱥᱮ ᱵᱟᱝ, ᱱᱮᱜᱼᱮ ᱱᱤᱭᱟᱹ ᱫᱚ ᱦᱩᱭᱩᱜ ᱠᱟᱱᱟ ᱦᱩᱫᱤᱥ ᱵᱟᱵᱚᱱ ᱧᱟᱢᱟ᱾ ᱱᱚᱜᱼᱚ ᱱᱚᱝᱠᱟ ᱜᱮ ᱟᱵᱚ ᱥᱟᱱᱛᱟᱲ ᱠᱚ ᱫᱟᱞ ᱜᱚᱡ ᱵᱚᱱᱟ, ᱟᱫᱚ ᱡᱟᱦᱟᱱᱟᱜ ᱵᱤᱪᱟᱹᱨ ᱵᱟᱵᱚᱱ ᱧᱟᱢᱟ᱾ ᱱᱤᱛᱜᱮ ᱜᱟᱶᱛᱟ ᱯᱟᱦᱴᱟ ᱠᱷᱚᱡ ᱚᱵᱚᱨᱳᱫᱷ ᱨᱮᱱᱟᱜ ᱠᱟᱹᱢᱤᱦᱚᱨᱟ ᱥᱟᱵ ᱫᱚᱨᱠᱟᱨ᱾" ᱟᱫᱚ ᱤᱧ ᱦᱚᱸ ᱥᱚᱢᱢᱚᱛᱤᱧ ᱮᱢᱟᱫᱮᱭᱟ, ᱢᱮᱛᱟᱫᱮᱭᱟᱹᱧ ᱡᱮ ᱞᱚᱜᱚᱱ ᱛᱮ ᱟᱢ ᱦᱩᱭᱩᱜ ᱠᱟᱱᱟ ᱦᱚᱲ ᱡᱟᱣᱨᱟ ᱠᱟᱛᱮᱫ ᱟᱢ ᱦᱩᱭᱩᱜ ᱠᱟᱱᱟ ᱢᱚᱛᱯᱩᱨ ᱵᱟᱡᱟᱨ ᱨᱮ ᱪᱟᱞᱟᱣ ᱠᱟᱛᱮᱫ ᱨᱟᱥᱛᱟ ᱦᱩᱭᱩᱜ ᱠᱟᱱᱟ ᱚᱵᱚᱨᱳᱫᱷ ᱨᱮᱱᱟᱜ ᱵᱮᱵᱚᱥᱛᱷᱟᱭ ᱢᱮ᱾ ᱟᱫᱚ ᱡᱟᱦᱟᱸᱭ ᱠᱚ ᱜᱚᱡ ᱟᱠᱟᱫᱮᱭᱟ, ᱩᱱᱤ ᱦᱩᱭᱩᱜ ᱠᱟᱱᱟ ᱜᱚᱡ ᱦᱚᱲ ᱤᱫᱤ ᱠᱟᱛᱮᱫ ᱜᱮ ᱮᱠᱵᱟᱨᱮ ᱨᱟᱥᱛᱟ ᱦᱩᱭᱩᱜ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ ᱢᱚᱛᱯᱩᱨ ᱵᱟᱡᱟᱨ ᱨᱮ ᱚᱵᱚᱨᱳᱫᱷ ᱫᱚ ᱦᱩᱭᱩᱜ ᱠᱟᱱᱟ ᱮᱦᱚᱵ ᱟᱠᱟᱫᱟᱞᱮ᱾ ᱯᱨᱟᱭ 2 ᱜᱷᱚᱱᱴᱟ ᱜᱟᱱ ᱦᱩᱭᱩᱜ ᱠᱟᱱᱟ ᱚᱵᱚᱨᱳᱫᱷ ᱪᱟᱞᱟᱣ ᱟᱠᱟᱱᱟ᱾ ᱛᱟᱨᱯᱚᱨᱮ ᱦᱩᱭᱩᱜ ᱠᱟᱱᱟ ᱯᱩᱞᱤᱥ ᱯᱨᱚᱥᱟᱥᱚᱱ ᱠᱚ ᱦᱮᱡ ᱟᱠᱟᱱᱟ, ᱨᱮᱯ ᱠᱚ ᱦᱮᱡ ᱟᱠᱟᱱᱟ᱾ ᱚᱸᱰᱮ ᱠᱟᱱᱞᱟ ᱨᱮᱱ ᱵᱷᱟᱨᱯᱨᱟᱯᱛᱚ ᱚᱯᱷᱤᱥᱟᱨ, ᱩᱱᱤ ᱟᱞᱮ ᱥᱟᱞᱟᱜ ᱮ ᱨᱚᱯᱚᱲ ᱟᱠᱟᱱᱟ᱾ ᱨᱚᱯᱚᱲ ᱠᱟᱛᱮ ᱡᱟᱦᱟᱸ ᱟᱞᱮ ᱟᱥᱥᱟᱥ ᱮ ᱮᱢ ᱟᱠᱟᱫ ᱞᱮᱭᱟ ᱡᱮ ᱱᱚᱣᱟ ᱜᱷᱚᱴᱚᱱᱟ ᱛᱚᱫᱚᱱᱛᱚ ᱠᱟᱛᱮ ᱟᱞᱮ ᱦᱩᱭᱩᱜ ᱠᱟᱱᱟ ᱫᱳᱥᱤ ᱥᱟᱵ ᱨᱮᱱᱟᱜ ᱞᱮ ᱠᱩᱨᱩᱢᱩᱴᱩᱭᱟ᱾ ᱟᱨ ᱟᱞᱮ ᱞᱮ ᱫᱟᱹᱵᱤ ᱞᱮᱫᱟ ᱚᱱᱟ ᱯᱚᱨᱤᱵᱟᱨ ᱱᱤᱛᱚᱜ ᱫᱚ ᱱᱤᱥᱥᱚ ᱪᱟᱵᱟ ᱟᱠᱟᱱᱟ ᱠᱚ, 5 ᱞᱟᱠᱷ ᱴᱟᱠᱟ ᱚᱱᱟ ᱯᱚᱨᱤᱵᱟᱨ ᱨᱮ ᱮᱢ ᱦᱩᱭᱩᱜᱼᱟ᱾ ᱟᱨ ᱜᱚᱡ ᱜᱩᱨ ᱟᱠᱟᱱ ᱡᱟᱦᱟᱸ ᱵᱷᱟᱸᱰᱟᱱ ᱠᱟᱹᱢᱤ, ᱜᱚᱡ ᱠᱷᱚᱡ ᱵᱷᱟᱸᱰᱟᱱ ᱯᱚᱨᱡᱚᱱᱛᱚ ᱥᱟᱱᱟᱢ ᱴᱟᱠᱟ ᱠᱷᱚᱨᱚᱪ ᱦᱩᱭᱩᱜ ᱛᱟᱭᱟ, ᱥᱚᱨᱠᱟᱨ ᱯᱨᱚᱥᱟᱥᱚᱱ ᱠᱷᱚᱨᱚᱪ ᱦᱩᱭᱩᱜ ᱛᱟᱠᱚᱣᱟ᱾ ᱟᱨ ᱦᱩᱭᱩᱜ ᱠᱟᱱᱟ, ᱢᱟᱱᱮ ᱩᱱᱤ ᱚᱲᱟᱜ ᱨᱮᱱ ᱦᱩᱭᱩᱜ ᱠᱟᱱᱟ ᱡᱟᱦᱟᱸᱭ ᱠᱩᱲᱤ ᱜᱤᱫᱽᱨᱟᱹ ᱦᱮᱱᱟᱭᱟ, ᱩᱱᱤ ᱠᱩᱲᱤ ᱜᱤᱫᱽᱨᱟᱹ ᱦᱩᱭᱩᱜ ᱠᱟᱱᱟ ᱪᱟᱹᱠᱨᱤ ᱮᱢ ᱨᱮᱱᱟᱜ ᱵᱮᱵᱚᱥᱛᱷᱟ ᱦᱩᱭᱩᱜ ᱛᱟᱯᱮ᱾ ᱟᱫᱚ ᱚᱸᱰᱮ ᱨᱮᱱ ᱳᱥᱤ ᱦᱩᱭᱩᱜ ᱠᱟᱱᱟ ᱟᱥᱥᱟᱥ ᱮ ᱮᱢ ᱟᱠᱟᱫᱟ᱾ ᱱᱚᱣᱟ ᱢᱟᱲᱟᱝ ᱛᱮᱦᱚᱸ ᱚᱱᱟ ᱳᱥᱤᱭᱟᱜ ᱠᱟᱹᱢᱤ ᱞᱮ ᱧᱮᱞ ᱟᱠᱟᱫᱟ᱾ ᱚᱱᱟ ᱠᱷᱟᱹᱛᱤᱨ ᱦᱩᱭᱩᱜ ᱠᱟᱱᱟ ᱟᱞᱮ ᱞᱮ ᱢᱚᱱᱮ ᱟᱠᱟᱫᱟ ᱡᱮ ᱱᱩᱭ ᱳᱥᱤ ᱡᱟᱦᱟᱸ ᱠᱟᱛᱷᱟᱭ ᱮᱢ ᱮᱫᱟ ᱱᱚᱣᱟ ᱫᱚᱭ ᱠᱟᱹᱢᱤᱭᱟ᱾ ᱟᱫᱚ ᱥᱟᱢᱟᱝ ᱥᱩᱠᱨᱵᱟᱨ ᱦᱩᱭᱩᱜ ᱠᱟᱱᱟ ᱯᱨᱚᱥᱟᱥᱚᱱ ᱥᱟᱝ ᱜᱟᱶᱛᱟ ᱯᱟᱦᱴᱟ ᱠᱷᱚᱡ ᱟᱞᱮ ᱞᱮ ᱫᱩᱲᱩᱵᱼᱟ᱾ ᱫᱩᱲᱩᱵ ᱠᱟᱛᱮᱫ ᱟᱞᱮ ᱡᱩᱫᱤ ᱞᱮ ᱢᱚᱱᱮᱭᱟ ᱡᱮ ᱱᱩᱠᱩ ᱟᱥᱟᱢᱤ ᱠᱚ ᱥᱟᱵ ᱟᱠᱟᱫ ᱠᱚᱣᱟ, ᱫᱳᱥᱤ ᱥᱟᱹᱥᱛᱤ ᱠᱚ ᱮᱢᱟ ᱠᱚ ᱠᱟᱱᱟ, ᱟᱨ ᱡᱟᱦᱟᱸ ᱠᱚ ᱯᱩᱞᱤᱥ ᱯᱨᱚᱥᱟᱥᱚᱱ ᱠᱟᱛᱷᱟ ᱠᱚ ᱮᱢ ᱟᱠᱟᱫᱟ, ᱱᱚᱜᱼᱚ ᱱᱚᱣᱟ ᱵᱷᱤᱛᱛᱤ ᱛᱮᱠᱚ ᱠᱟᱹᱢᱤ ᱠᱟᱱᱟ, ᱛᱟᱦᱚᱞᱮ ᱦᱩᱭᱩᱜ ᱠᱟᱱᱟ ᱟᱞᱮ ᱚᱱᱟ ᱤᱭᱟᱹ ᱞᱮ ᱮᱛᱚᱢᱟ᱾ ᱟᱨ ᱵᱟᱝᱠᱷᱟᱡ ᱦᱩᱭᱩᱜ ᱠᱟᱱᱟ ᱯᱩᱱᱚᱨᱟᱭ ᱦᱩᱭᱩᱜ ᱠᱟᱱᱟ ᱟᱱᱫᱳᱞᱚᱱ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱡ ᱞᱮ ᱮᱦᱚᱵᱟ᱾ ᱱᱮᱜᱼᱮ ᱱᱤᱭᱟᱹ ᱜᱮ ᱦᱩᱭᱩᱜ ᱠᱟᱱᱟ ᱟᱞᱮᱭᱟᱜ ᱠᱟᱛᱷᱟ ᱫᱚ᱾ ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱟᱫᱚ ᱵᱟᱵᱚᱱ ᱵᱟᱛᱟᱣᱟ, ᱚᱞ ᱪᱤᱠᱤ ᱵᱚᱱ ᱦᱟᱛᱟᱣᱟ᱾ ᱱᱚᱣᱟ ᱠᱚ ᱨᱚᱲ ᱟᱲᱟᱝ ᱟᱸᱡᱚᱢ ᱥᱟᱶᱛᱮ ᱥᱟᱸᱜᱮ ᱟᱹᱫᱤᱵᱟᱹᱥᱤ ᱥᱟᱱᱛᱟᱲ ᱦᱚᱲᱟᱜ ᱜᱮ ᱜᱚᱨᱚᱵ ᱛᱮ ᱠᱚᱲᱟᱢ ᱚᱥᱟᱨ ᱧᱚᱜ ᱠᱚ ᱵᱩᱡᱷᱟᱹᱣᱟ᱾ ᱟᱨ ᱥᱚᱨᱠᱟᱨᱤ ᱚᱯᱷᱤᱥ ᱨᱮ ᱚᱞ ᱪᱤᱠᱤ ᱛᱮ ᱚᱞ ᱧᱮᱞᱛᱮ ᱨᱟᱹᱥᱠᱟᱹ ᱵᱚᱨᱠᱮᱫᱚᱜᱼᱟ᱾ ᱨᱮᱞ ᱥᱴᱮᱥᱚᱱ ᱠᱚᱨᱮᱱᱟᱜ ᱧᱩᱛᱩᱢ ᱚᱞ ᱦᱚᱪᱚ ᱤᱫᱤ ᱠᱟᱛᱮ ᱛᱤᱱᱟᱹᱜ ᱟᱸᱫᱳᱲ ᱪᱤᱴᱷᱤ ᱫᱚᱨᱠᱷᱟᱥᱛᱚ ᱚᱞ ᱟᱠᱟᱱᱟ, ᱛᱚᱵᱮ ᱟᱹᱱᱤᱡ ᱮᱴᱟᱜ ᱯᱟᱹᱨᱥᱤ ᱥᱟᱶ ᱥᱟᱱᱛᱟᱲ ᱚᱞ ᱪᱤᱠᱤ ᱛᱮ ᱚᱞ ᱟᱠᱟᱱᱟ᱾ ᱛᱚᱵᱮ ᱟᱭᱢᱟ ᱥᱴᱮᱥᱚᱱ ᱠᱚᱨᱮ ᱜᱮ ᱡᱟᱦᱟᱸ ᱞᱮᱠᱟ ᱠᱷᱚᱡᱽ ᱦᱩᱭ ᱟᱠᱟᱱᱟ, ᱚᱱᱠᱟ ᱫᱚ ᱵᱟᱝ ᱦᱩᱭ ᱟᱠᱟᱱᱟ᱾ ᱚᱠᱟ ᱠᱚᱨᱮ ᱠᱟᱹᱴᱤᱡ ᱚᱞ, ᱚᱠᱟ ᱠᱚᱨᱮ ᱫᱚ ᱵᱷᱩᱞ ᱵᱷᱟᱞ ᱠᱚ ᱚᱞ ᱟᱠᱟᱫᱟ᱾ ᱱᱟᱯᱟᱭ ᱨᱮᱫᱚ ᱠᱚ ᱨᱟᱹᱥᱠᱟᱹ ᱟᱠᱟᱱᱟ ᱥᱟᱱᱛᱟᱲ ᱦᱚᱯᱚᱱ, ᱟᱨ ᱵᱟᱹᱲᱤᱡ ᱨᱮᱫᱚ ᱢᱚᱱᱮ ᱵᱟᱹᱲᱤᱡ ᱟᱠᱟᱱ ᱛᱟᱠᱚᱣᱟ᱾ ᱚᱱᱠᱟ ᱜᱮ ᱧᱮᱞ ᱮᱱᱟ ᱠᱷᱚᱲᱚᱜᱽᱯᱩᱨ ᱡᱷᱟᱲᱜᱨᱟᱢ ᱨᱮᱞ ᱰᱤᱵᱷᱤᱡᱚᱱ ᱨᱮᱱᱟᱜ ᱵᱟᱥᱛᱚᱞᱟ ᱨᱮᱞ ᱥᱴᱮᱥᱚᱱ ᱧᱩᱛᱩᱢ ᱚᱞᱪᱤᱠᱤ ᱛᱮ ᱚᱞ ᱠᱷᱟᱹᱛᱤᱨ ᱮᱞᱟᱠᱟ ᱨᱮᱱ ᱥᱟᱱᱛᱟᱲ ᱟᱹᱫᱤᱵᱟᱹᱥᱤ ᱦᱚᱲ ᱟᱹᱰᱤ ᱠᱚ ᱨᱟᱹᱥᱠᱟᱹ ᱞᱮᱱᱟ᱾ ᱢᱮᱱᱠᱷᱟᱱ ᱚᱞᱪᱤᱠᱤ ᱛᱮ ᱵᱟᱥᱛᱚᱞᱟ ᱵᱟᱱᱟᱱ ᱵᱷᱩᱞ ᱠᱚ ᱚᱞ ᱟᱠᱟᱫ ᱛᱮ ᱮᱞᱟᱠᱟ ᱨᱮᱱ ᱦᱚᱲ ᱠᱚ ᱟᱹᱲᱤᱥ ᱠᱚ ᱥᱚᱫᱚᱨ ᱟᱠᱟᱫᱟ᱾ ᱚᱞᱪᱤᱠᱤ ᱛᱮ ᱵᱟᱥᱛᱚᱞᱟ ᱵᱟᱝ ᱠᱟᱛᱮ ᱵᱟᱥᱛᱚᱞ ᱠᱚ ᱚᱞ ᱟᱠᱟᱫᱟ, ᱡᱟᱦᱟᱸᱛᱮ ᱱᱚᱣᱟ ᱦᱤᱲᱤᱡ ᱠᱚ ᱥᱩᱫᱷᱨᱟᱹᱣ ᱢᱟ, ᱚᱱᱟ ᱜᱮ ᱮᱞᱟᱠᱟ ᱨᱮᱱ ᱥᱟᱱᱛᱟᱲ ᱟᱹᱫᱤᱵᱟᱹᱥᱤ ᱦᱚᱲᱟᱜ ᱫᱟᱹᱵᱤ᱾ ᱟᱨ ᱞᱚᱜᱚᱱ ᱵᱟᱝ ᱦᱩᱭ ᱞᱮᱱᱠᱷᱟᱱ ᱦᱩᱞᱥᱟᱹᱭ ᱨᱮᱠᱚ ᱟᱬᱜᱚᱱᱟ ᱢᱮᱱᱛᱮ ᱚᱱᱟ ᱴᱚᱴᱷᱟ ᱨᱮᱱ ᱥᱟᱱᱛᱟᱲ ᱦᱚᱯᱚᱱ ᱠᱚ ᱢᱮᱢᱮᱱ ᱠᱟᱱᱟ᱾ ᱵᱟᱥᱛᱚᱞᱟ ᱨᱮᱞ ᱥᱴᱮᱥᱚᱱ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱵᱟᱹᱦᱩᱲᱤᱭᱟᱹᱣᱟᱜ ᱦᱚᱴᱚᱜ ᱢᱟᱜ ᱛᱚᱯᱟᱜ ᱦᱚᱲ ᱯᱩᱞᱤᱥ ᱠᱚ ᱜᱨᱮᱯᱛᱟᱨ ᱠᱮᱫ ᱠᱤᱱᱟᱹ᱾ ᱢᱟᱹᱦᱤᱛ ᱫᱚ ᱦᱩᱞ ᱢᱟᱦᱟ 30 ᱡᱩᱱ, ᱡᱮᱞᱟ ᱫᱚ ᱡᱷᱟᱲᱜᱨᱟᱢ, ᱟᱛᱳ ᱫᱚ ᱪᱟᱸᱫᱟ ᱵᱤᱞᱟᱹ᱾ ᱦᱚᱲᱢᱚ ᱥᱤᱨ ᱥᱤᱨᱟᱹᱜ ᱞᱮᱠᱟᱱ ᱢᱤᱫ ᱜᱷᱚᱴᱚᱱᱟ᱾ ᱜᱷᱚᱴᱚᱱᱟ ᱨᱮ ᱢᱩᱞ ᱪᱚᱨᱤᱛ ᱫᱚ ᱟᱯᱟᱛᱚᱛᱚ ᱯᱩᱱ ᱦᱚᱲ, ᱯᱮᱭᱟ ᱠᱚᱲᱟ ᱦᱚᱯᱚᱱ ᱟᱨ ᱢᱤᱫ ᱠᱩᱲᱤ ᱦᱚᱯᱚᱱ᱾ ᱠᱩᱲᱤ ᱦᱚᱯᱚᱱ ᱨᱮᱱ ᱯᱩᱭᱞᱟᱹ ᱡᱟᱶᱟᱭ ᱢᱟᱥᱟᱝ ᱢᱟᱱᱰᱤ, ᱩᱢᱮᱨ 50 ᱥᱮᱨᱢᱟ, ᱫᱚᱥᱟᱨ ᱡᱟᱶᱟᱭ ᱵᱟᱯᱤ ᱦᱮᱢᱵᱨᱚᱢ᱾ ᱠᱩᱲᱤ ᱦᱚᱯᱚᱱ ᱨᱮᱱ ᱱᱮᱛᱟᱨᱤᱡ ᱫᱩᱞᱟᱹᱲᱤᱭᱟᱹ ᱫᱚ ᱰᱚᱢᱚᱱ ᱦᱮᱢᱵᱨᱚᱢ᱾ ᱢᱟᱥᱟᱝ ᱟᱨ ᱰᱚᱢᱚᱱᱟᱜ ᱚᱲᱟᱜ ᱫᱚ ᱡᱟᱢᱵᱚᱱᱤ ᱛᱷᱟᱱᱟ ᱨᱮᱱᱟᱜ ᱠᱩᱠᱲᱟᱹᱠᱷᱩᱯᱤ ᱟᱛᱳ ᱨᱮ᱾ ᱦᱩᱞ ᱢᱟᱦᱟ ᱦᱤᱞᱳᱜ ᱡᱷᱟᱲᱜᱨᱟᱢ ᱵᱟᱡᱟᱨ ᱨᱮᱱᱟᱜ ᱪᱟᱸᱫᱟ ᱵᱤᱞᱟᱹ ᱵᱷᱟᱲᱟ ᱚᱲᱟᱜ ᱠᱷᱚᱱ ᱥᱟᱱᱛᱟᱲ ᱛᱤᱨᱞᱟᱹᱣᱟᱜ ᱦᱚᱴᱚᱜ ᱵᱟᱺᱰᱤ ᱦᱚᱲᱢᱚ ᱧᱟᱢ ᱩᱰᱩᱠ ᱟᱠᱟᱱᱟ᱾ ᱜᱷᱚᱴᱚᱱᱟ ᱜᱷᱚᱴᱟᱣ ᱟᱠᱟᱱ ᱦᱤᱞᱳᱜ ᱯᱩᱭᱞᱳ ᱟᱨ ᱫᱚᱥᱟᱨ ᱯᱚᱠᱠᱷᱚ ᱡᱟᱶᱟᱭ ᱟᱴᱚᱠ ᱠᱟᱛᱮ ᱯᱩᱞᱤᱥ ᱠᱚ ᱠᱩᱞᱤ ᱠᱩᱯᱩᱞᱤ ᱠᱚ ᱮᱛᱚᱦᱚᱵ ᱞᱮᱫᱟ᱾ ᱢᱮᱱᱠᱷᱟᱱ ᱩᱱᱠᱤᱱ ᱴᱷᱮᱱ ᱠᱷᱚᱱ ᱫᱚᱢᱮ ᱡᱟᱦᱟᱱᱟᱜ ᱵᱟᱝ ᱵᱟᱰᱟᱭ ᱟᱠᱟᱱ ᱛᱮ ᱩᱱᱠᱤᱱ ᱫᱚᱠᱚ ᱟᱲᱟᱜ ᱠᱟᱫ ᱠᱤᱱᱟᱹ᱾ ᱵᱟᱰᱟᱭ ᱟᱠᱟᱱᱟ, 29 ᱡᱩᱱ 2021 ᱦᱤᱞᱳᱜ ᱧᱤᱫᱟᱹ ᱯᱩᱭᱞᱟᱹ ᱡᱟᱶᱟᱭ ᱟᱨ ᱫᱩᱞᱟᱹᱲᱤᱭᱟᱹ ᱢᱤᱫᱴᱟᱝ ᱵᱟᱯᱞᱟ ᱚᱲᱟᱜ ᱠᱷᱚᱱ ᱥᱟᱭᱠᱮᱞ ᱛᱮ ᱡᱟᱢᱵᱚᱱᱤ ᱠᱷᱚᱱ ᱡᱷᱟᱲᱜᱨᱟᱢ ᱨᱮᱱᱟᱜ ᱪᱟᱸᱫᱟ ᱵᱤᱞᱟᱹ ᱛᱮᱠᱤᱱ ᱦᱮᱡ ᱞᱮᱱᱟ᱾ ᱟᱨ ᱮᱱᱦᱤᱞᱳᱜ ᱩᱱᱤ ᱵᱟᱹᱦᱩᱲᱤᱭᱟᱹ ᱠᱩᱲᱤ ᱦᱚᱯᱚᱱ ᱨᱮᱱ ᱫᱚᱥᱟᱨ ᱡᱟᱶᱟᱭ ᱫᱚ ᱥᱤᱢᱮᱱᱴ ᱠᱟᱨᱠᱷᱟᱱᱟ ᱨᱮ ᱧᱤᱫᱟᱹ ᱰᱤᱭᱩᱴᱤᱭ ᱪᱟᱞᱟᱣ ᱞᱮᱱᱟ᱾ ᱵᱷᱟᱲᱟ ᱚᱲᱟᱜ ᱨᱮ ᱮᱠᱞᱟ ᱜᱮᱭ ᱛᱟᱦᱮᱸ ᱠᱟᱱᱟ ᱩᱱᱤ ᱵᱟᱹᱦᱩᱲᱤᱭᱟᱹ᱾ ᱴᱮᱸᱜᱚᱡ ᱛᱮ ᱦᱚᱴᱚᱜ ᱢᱟᱜ ᱛᱚᱯᱟᱜ ᱠᱟᱛᱮ ᱩᱱᱠᱤᱱ ᱜᱮᱠᱤᱱ ᱫᱟᱹᱲ ᱟᱠᱟᱫᱟ ᱢᱮᱱᱛᱮ ᱢᱚᱱᱮ ᱦᱩᱭ ᱟᱠᱟᱱᱟ᱾ ᱵᱷᱟᱲᱟ ᱚᱲᱟᱜ ᱠᱷᱚᱱ ᱩᱱᱤ ᱵᱟᱹᱦᱩᱲᱤᱭᱟᱹᱣᱟᱜ ᱦᱚᱴᱚᱜ ᱛᱚᱯᱟᱜ ᱦᱚᱲᱢᱚ ᱩᱫᱽᱫᱷᱟᱨ ᱛᱟᱭᱚᱢ, ᱩᱱᱤ ᱵᱟᱹᱦᱩᱲᱤᱭᱟᱹ ᱨᱮᱱ ᱯᱩᱭᱞᱟᱹ ᱯᱚᱠᱠᱷᱚ ᱡᱟᱶᱟᱭ ᱟᱨ ᱱᱮᱛᱟᱨᱤᱡ ᱫᱩᱞᱟᱹᱲᱤᱭᱟᱹ ᱡᱷᱟᱲᱜᱨᱟᱢ ᱛᱷᱟᱱᱟ ᱨᱮᱱ ᱯᱩᱞᱤᱥ ᱠᱚ ᱜᱨᱮᱯᱛᱟᱨ ᱠᱮᱫ ᱠᱤᱱᱟᱹ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾